ᱟᱸᱡᱚᱢ ᱜᱚᱫ ᱞᱮᱜᱮ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱮ ᱫᱚᱝ ᱥᱮᱨᱮᱧ᱾ ᱥᱮᱨᱮᱧ ᱨᱮᱫᱚ ᱜᱳᱞᱟᱯᱤ ᱢᱟᱱᱰᱤ ᱟᱨ ᱥᱚᱨᱳᱡᱽᱢᱚᱱᱤ ᱥᱚᱨᱮᱱ᱾ ᱞᱚᱵᱟ ᱢᱩᱨᱢᱩ ᱟᱨ ᱥᱟᱶᱛᱮᱱ ᱠᱚᱣᱟᱜ ᱥᱟᱯᱲᱟᱣ ᱛᱮᱱᱟᱜ ᱡᱷᱤᱠᱮ ᱫᱚᱝ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱜᱳᱞᱟᱯᱤ ᱢᱟᱱᱰᱤ ᱟᱨ ᱥᱚᱨᱳᱡᱽᱢᱚᱱᱤ ᱥᱚᱨᱮᱱ᱾ ᱟᱨ ᱢᱤᱫ ᱜᱷᱟᱹᱲᱤᱡ ᱛᱟᱭᱚᱢ ᱠᱷᱚᱵᱚᱨ᱾ ᱟᱠᱟᱥᱵᱟᱱᱤ, ᱠᱳᱞᱠᱟᱛᱟ᱾ ᱠᱷᱚᱵᱚᱨ ᱯᱟᱲᱦᱟᱣᱮᱫ ᱟᱹᱧ ᱚᱞᱚᱠ ᱥᱚᱨᱮᱱ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱵᱷᱤᱰᱤᱭᱳ ᱠᱚᱱᱯᱷᱟᱨᱮᱱᱥ ᱛᱟᱞᱟᱛᱮ ᱛᱮᱦᱮᱧ ᱵᱷᱟᱨᱚᱛ ᱨᱮᱭᱟᱜ ᱥᱟᱵᱨᱩᱢ ᱟᱨ ᱵᱟᱝᱞᱟ ᱫᱤᱥᱚᱢ ᱨᱮᱭᱟᱜ ᱨᱟᱢᱜᱚᱲ ᱛᱟᱞᱟᱨᱮ ᱥᱟᱹᱜᱟᱹᱭ ᱮ ᱡᱚᱲᱟᱣ ᱟᱠᱟᱫ ᱯᱷᱮᱱᱤ ᱜᱟᱰᱟ ᱪᱮᱛᱟᱱ ᱢᱚᱭᱛᱨᱤ ᱵᱨᱤᱡᱽ ᱨᱮᱭᱟᱜ ᱮ ᱩᱰᱷᱟᱹᱣ ᱥᱟᱹᱜᱩᱱ ᱟᱠᱟᱫᱟ᱾ ᱤᱱᱟᱹ ᱵᱮᱜᱚᱨ ᱢᱟᱨᱟᱝ ᱢᱚᱱᱛᱨᱤ ᱫᱚ ᱛᱨᱤᱯᱩᱨᱟ ᱯᱚᱱᱚᱛ ᱞᱟᱹᱜᱤᱫ ᱡᱟᱦᱟᱸ ᱯᱨᱚᱠᱚᱞᱯᱚ ᱠᱟᱹᱢᱤᱦᱚᱨᱟ ᱠᱚᱨᱮᱱᱟᱜ ᱩᱰᱷᱟᱹᱣ ᱫᱷᱤᱨᱤᱭ ᱛᱷᱟᱯᱚᱱ ᱟᱠᱟᱫᱟ, ᱚᱱᱟ ᱠᱚᱫᱚ ᱦᱩᱭᱩᱜ ᱠᱟᱱᱟ ᱛᱨᱤᱯᱩᱨᱟ ᱨᱮᱱᱟᱜ ᱥᱟᱵᱨᱩᱢ ᱨᱮᱭᱟᱜ ᱪᱮᱠ ᱯᱳᱥᱴ, ᱠᱳᱭᱞᱟᱥᱚᱦᱚᱨ ᱩᱱᱟᱠᱳᱴᱤ ᱥᱟᱞᱟᱜ ᱡᱚᱯᱲᱟᱣᱟᱱ 208 ᱟᱱᱟᱜ ᱡᱟᱹᱛᱤᱭᱟᱹᱨᱤ ᱥᱚᱲᱚᱠ ᱨᱮᱭᱟᱜ ᱠᱟᱹᱢᱤᱦᱚᱨᱟ, ᱟᱭ ᱩᱢᱟᱹᱱ 813 ᱠᱟᱨᱳᱲ ᱴᱟᱠᱟ ᱠᱷᱚᱨᱪᱟ ᱠᱟᱛᱮ ᱵᱮᱱᱟᱣ ᱟᱠᱟᱱ ᱯᱨᱚᱫᱷᱟᱱ ᱢᱚᱱᱛᱨᱤ ᱟᱵᱟᱥ ᱡᱳᱡᱚᱱᱟ ᱟᱣᱛᱟ ᱨᱮᱭᱟᱜ 40,978 ᱜᱚᱴᱟᱝ ᱚᱲᱟᱜ ᱨᱮᱭᱟᱜ ᱩᱰᱷᱟᱹᱣᱱᱟ ᱠᱟᱹᱢᱤ, ᱟᱜᱚᱨᱛᱚᱞᱟ ᱥᱢᱟᱨᱴ ᱥᱤᱴᱤ ᱢᱤᱥᱚᱱ ᱟᱣᱛᱟ ᱨᱮᱭᱟᱜ Integrated Command and Control Centre R multi level car parking ᱟᱨ ᱵᱟᱹᱱᱤᱡᱽ ᱵᱮᱯᱟᱨ ᱠᱚᱢᱯᱞᱮᱠᱥ ᱩᱛᱱᱟᱹᱣ ᱞᱟᱹᱜᱤᱫ ᱵᱟᱨ ᱞᱮᱱ ᱨᱮᱭᱟᱜ ᱥᱚᱲᱚᱠ ᱰᱟᱦᱟᱨ ᱫᱚ ᱯᱩᱱ ᱞᱮᱱ ᱞᱮᱠᱟᱛᱮ ᱚᱥᱟᱨ ᱨᱮᱱᱟᱜ ᱠᱟᱹᱢᱤᱦᱚᱨᱟ ᱠᱚ᱾ ᱢᱟᱨᱟᱝ ᱢᱚᱱᱛᱨᱤ ᱢᱟᱱᱚᱛᱟᱱ ᱱᱚᱨᱮᱱᱫᱨᱚ ᱢᱳᱫᱤ ᱛᱮᱦᱮᱧ ᱱᱟᱣᱟ ᱫᱤᱞᱞᱤ ᱨᱮᱭᱟᱜ ᱞᱳᱠ ᱠᱚᱞᱞᱟᱱ ᱢᱟᱨᱜᱽ ᱨᱮ ᱥᱨᱤᱢᱚᱫᱽ ᱵᱷᱟᱜᱚᱵᱚᱛ ᱜᱤᱛᱟ ᱨᱮ ᱦᱮᱱᱟᱜ ᱥᱞᱳᱠ ᱪᱮᱛᱟᱱ 21 ᱡᱚᱱᱟ ᱯᱚᱱᱰᱤᱛ ᱢᱟᱹᱱᱢᱤ ᱠᱚᱣᱟᱜ 11 ᱜᱚᱴᱟᱝ ᱠᱷᱚᱸᱰ ᱟᱱᱟᱜ ᱯᱟᱱᱰᱩᱞᱤᱯᱤ ᱩᱪᱷᱟᱹᱱ ᱥᱚᱫᱚᱨᱟ᱾ ᱱᱚᱣᱟ ᱥᱨᱤᱢᱚᱫᱽ ᱵᱷᱟᱜᱚᱵᱚᱛ ᱜᱤᱛᱟ ᱨᱮᱭᱟᱜ ᱯᱟᱱᱰᱩᱞᱤᱯᱤ ᱩᱪᱷᱟᱹᱱ ᱟᱠᱷᱲᱟ ᱨᱮ ᱡᱚᱢᱢᱩ ᱠᱟᱥᱢᱤᱨ ᱨᱤᱱᱤᱡ ᱥᱚᱦᱮᱫ ᱯᱚᱱᱚᱛ ᱜᱚᱢᱠᱮ ᱥᱨᱤ ᱢᱚᱱᱳᱡᱽ ᱥᱤᱱᱦᱟ ᱟᱨ ᱰᱚᱠᱴᱚᱨ ᱠᱚᱨᱚᱱ ᱥᱤᱝ ᱛᱤᱠᱤᱱ ᱥᱮᱴᱮᱨ ᱛᱟᱦᱮᱸᱱ ᱨᱮᱱᱟᱜ ᱠᱟᱛᱷᱟ ᱢᱮᱱᱟᱜ ᱟᱠᱟᱫᱟ᱾ ᱠᱳᱞᱠᱟᱛᱟ ᱥᱴᱨᱮᱱᱰ ᱨᱳᱰ ᱡᱟᱯᱟᱜ ᱯᱩᱨᱩᱵ ᱨᱮᱞ ᱱᱤᱭᱩ ᱠᱚᱭᱞᱟᱜᱷᱟᱴ ᱵᱤᱞᱰᱤᱝ ᱨᱮᱭᱟᱜ 14 ᱛᱟᱞᱟ ᱨᱮ ᱦᱚᱞᱟ ᱥᱤᱸᱜᱟᱹᱲ ᱡᱩᱸᱰᱤ ᱞᱮᱱ ᱥᱮᱸᱜᱮᱞ ᱫᱚ ᱵᱤᱡᱽᱞᱤ ᱨᱮᱭᱟᱜ ᱥᱚᱨᱴ ᱥᱟᱨᱠᱤᱴ ᱠᱷᱚᱱ ᱜᱮ ᱦᱩᱭᱟ ᱢᱮᱱᱛᱮ ᱠᱳᱞᱠᱟᱛᱟ ᱯᱩᱞᱤᱥᱟᱜ ᱜᱚᱭᱮᱱᱫᱟ ᱵᱤᱵᱷᱟᱜᱽ ᱨᱮᱭᱟᱜ ᱯᱷᱚᱨᱮᱱᱥᱤᱠ ᱰᱤᱯᱟᱨᱴᱢᱮᱱᱴ ᱟᱥᱟᱢ ᱯᱚᱱᱚᱛ ᱨᱮᱦᱚᱸ ᱵᱤᱫᱷᱟᱱ ᱥᱚᱵᱷᱟ ᱵᱟᱪᱷᱱᱟᱣ ᱨᱮᱭᱟᱜ ᱯᱳᱭᱞᱳ ᱠᱷᱮᱯ ᱞᱟᱹᱜᱤᱫ ᱵᱟᱹᱪᱷᱨᱤ ᱥᱟᱠᱟᱢ ᱫᱟᱹᱠᱷᱤᱞ ᱨᱮᱭᱟᱜ ᱦᱚᱸ ᱛᱮᱦᱮᱧ ᱜᱮ ᱢᱩᱪᱟᱹᱫ ᱢᱟᱦᱟ᱾ ᱚᱱᱟ ᱯᱚᱱᱚᱛ ᱨᱮᱦᱚᱸ ᱫᱟᱨᱟᱠᱟᱱ 27 ᱢᱟᱨᱪ ᱦᱤᱞᱚᱜ ᱜᱮ ᱵᱷᱳᱴ ᱫᱚ ᱟᱛᱟᱝᱚᱜᱼᱟ᱾ ᱟᱥᱟᱢ ᱯᱚᱱᱚᱛ ᱵᱤᱫᱷᱟᱱ ᱡᱟᱠᱟᱛ ᱨᱮᱱ ᱢᱟᱹᱱᱢᱤ ᱠᱚ ᱥᱟᱯᱳᱨᱴ ᱮᱫ ᱠᱟᱱᱟ᱾ ᱢᱟᱱᱚᱛᱤᱭᱟᱹ ᱵᱮᱱᱟᱨᱡᱤ ᱫᱚ ᱛᱮᱦᱮᱧ ᱱᱚᱱᱫᱤᱜᱨᱟᱢ ᱨᱮᱭᱟᱜ ᱵᱚᱴᱛᱚᱞᱟ ᱨᱮ ᱛᱨᱤᱱᱚᱢᱩᱞ ᱠᱚᱝᱜᱨᱮᱥᱟᱜ ᱢᱤᱫ ᱡᱚᱢᱮᱞᱟᱭ ᱨᱮ ᱞᱮᱠᱪᱟᱨ ᱮᱢ ᱚᱠᱛᱮ ᱱᱚᱱᱫᱤᱜᱨᱟᱢ ᱚᱛ ᱦᱟᱥᱟ ᱨᱩᱠᱷᱤᱭᱟᱹ ᱞᱟᱹᱜᱤᱫ ᱟᱸᱫᱳᱲ ᱠᱚᱨᱟᱣ ᱞᱮᱱ ᱯᱟᱨᱚᱢ ᱟᱠᱟᱱ ᱫᱤᱱ ᱠᱚ ᱨᱮᱭᱟᱜ ᱠᱟᱛᱷᱟ ᱩᱭᱦᱟᱹᱨ ᱛᱩᱞᱩᱡ ᱮ ᱢᱮᱱ ᱟᱠᱟᱫᱟ ᱡᱮ ᱱᱚᱱᱫᱤᱜᱨᱟᱢ ᱫᱚ ᱩᱱᱤ ᱢᱤᱫ ᱢᱚᱰᱮᱞ ᱞᱮᱠᱟᱛᱮᱭ ᱵᱮᱨᱮᱫᱟ᱾ ᱢᱮᱱ ᱛᱚᱨᱟ ᱞᱮᱠ ᱠᱟᱱᱟ, ᱢᱟᱱᱚᱛᱤᱭᱟᱹ ᱢᱩᱠᱷᱭᱟᱹ ᱢᱚᱱᱛᱨᱤ ᱫᱚ ᱜᱟᱯᱟ ᱱᱚᱱᱫᱤᱜᱨᱟᱢ ᱴᱷᱟᱶ ᱨᱮ ᱞᱟᱹᱜᱤᱫ ᱟᱡᱟᱜ ᱵᱟᱹᱪᱷᱨᱤ ᱥᱟᱠᱟᱢ ᱮ ᱫᱟᱹᱠᱷᱤᱞᱟ᱾ ᱠᱚᱝᱜᱨᱮᱥ ᱠᱷᱚᱲᱚᱜᱽᱯᱩᱨ ᱥᱚᱫᱚᱨ ᱴᱷᱟᱶ ᱞᱟᱹᱜᱤᱫ ᱮᱢ ᱞᱮᱱ ᱯᱨᱟᱨᱛᱷᱤ ᱫᱚᱠᱚ ᱵᱚᱫᱚᱞ ᱟᱠᱟᱫᱮᱭᱟ᱾ ᱚᱱᱟ ᱴᱷᱟᱶ ᱨᱮ ᱛᱮᱸᱜᱚ ᱞᱮᱫᱮ ᱥᱚᱢᱤᱨ ᱨᱟᱭ ᱵᱚᱫᱚᱞ ᱛᱮ ᱠᱚᱝᱜᱨᱮᱥ ᱨᱤᱱᱤᱡ ᱨᱤᱛᱟ ᱥᱚᱨᱢᱟ ᱠᱚ ᱛᱮᱸᱜᱚ ᱟᱠᱟᱫᱮᱭᱟ᱾ ᱥᱚᱢᱤᱨ ᱨᱟᱭ ᱫᱚ ᱯᱚᱪᱷᱤᱢ ᱢᱮᱫᱤᱱᱯᱩᱨ ᱨᱮᱭᱟᱜ ᱜᱮ ᱯᱤᱝᱞᱟᱹ ᱴᱷᱟᱶ ᱨᱮᱠᱚ ᱛᱮᱸᱜᱚᱭᱮ ᱠᱟᱱᱟ᱾ ᱯᱩᱨᱩᱞᱤᱭᱟ ᱨᱮᱭᱟᱜ ᱠᱟᱥᱤᱯᱩᱨ ᱴᱷᱟᱶ ᱠᱷᱚᱱ ᱠᱚᱝᱜᱨᱮᱥ ᱨᱤᱱᱤᱡ ᱵᱚᱞᱚᱨᱟᱢ ᱢᱟᱦᱟᱛᱚ ᱠᱚ ᱛᱮᱸᱜᱚᱭᱮ ᱠᱟᱱᱟ ᱢᱮᱱᱛᱮ ᱱᱟᱣᱟ ᱫᱤᱞᱞᱤ ᱠᱷᱚᱱ ᱛᱮᱦᱮᱧ AICC ᱯᱟᱦᱴᱟ ᱠᱷᱚᱱ ᱩᱪᱷᱟᱹᱱ ᱟᱠᱟᱱ ᱠᱚᱝᱜᱨᱮᱥ ᱯᱨᱟᱨᱛᱷᱤ ᱠᱚᱣᱟᱜ ᱞᱤᱥᱴ ᱨᱮ ᱥᱚᱫᱚᱨ ᱟᱠᱟᱱᱟ᱾ ATK Mohun Bagan Indian Super League football match ᱨᱮᱭᱟᱜ ᱫᱚᱥᱟᱨ ᱥᱮᱢᱤᱯᱷᱟᱭᱱᱮᱞ ᱠᱷᱮᱞᱚᱸᱰ ᱨᱮ ᱜᱳᱣᱟ ᱨᱮᱭᱟᱜ ᱯᱷᱚᱛᱳᱨᱫᱟ ᱥᱴᱮᱰᱤᱭᱟᱢ ᱨᱮ ᱛᱮᱦᱮᱧ ᱱᱚᱨᱛᱷ ᱤᱥᱴ ᱤᱭᱩᱱᱟᱭᱴᱮᱰ FC ᱵᱤᱨᱩᱫᱽ ᱨᱮᱭ ᱠᱷᱮᱞᱟ᱾ ᱚᱱᱛᱮ ᱵᱟᱢᱵᱳᱞᱤᱢ ᱨᱮ ᱦᱚᱞᱟ ᱯᱳᱭᱞᱳ ᱥᱮᱢᱤᱯᱷᱟᱭᱱᱮᱞ ᱠᱷᱮᱞᱚᱸᱰ ᱨᱮ ᱢᱩᱢᱵᱟᱭ ᱥᱤᱴᱤ FC ᱫᱚ ᱥᱟᱰᱮᱱ ᱰᱮᱛᱷ ᱨᱮ 6-5 ᱜᱳᱞ ᱛᱮ ᱜᱳᱣᱟ FC ᱯᱟᱹᱰᱩ ᱟᱠᱟᱫᱮᱭᱟ᱾ Hero Indian Super League football ᱠᱷᱮᱞᱚᱸᱰ ᱨᱮᱭᱟᱜ ᱯᱷᱟᱭᱱᱮᱞ ᱠᱷᱮᱞᱚᱸᱰ ᱫᱚ ᱫᱟᱨᱟᱠᱟᱱ 13 ᱢᱟᱨᱪ ᱦᱤᱞᱚᱜ ᱥᱟᱯᱲᱟᱣᱚᱜᱼᱟ᱾ ᱛᱮᱦᱮᱧᱟᱜ ᱠᱷᱚᱵᱚᱨ ᱯᱟᱲᱦᱟᱣ ᱫᱚ ᱱᱚᱰᱮ ᱜᱮ ᱢᱩᱪᱟᱹᱫ ᱮᱱᱟ᱾ ᱟᱠᱷᱲᱟ ᱫᱚ ᱩᱪᱷᱟᱹᱱᱚᱜ ᱠᱟᱱᱟ ᱟᱠᱟᱥᱵᱟᱱᱤ ᱠᱳᱞᱠᱟᱛᱟ ᱨᱮᱭᱟᱜ ᱜᱤᱛᱟᱧᱡᱚᱞᱤ ᱩᱪᱷᱟᱹᱱ ᱛᱟᱞᱢᱟ ᱠᱷᱚᱱ᱾ ᱱᱤᱛᱚᱜ ᱟᱸᱡᱚᱢ ᱛᱟᱵᱚᱱ ᱯᱮ ᱯᱟᱨᱵᱚᱛᱤ ᱦᱮᱢᱵᱽᱨᱚᱢ ᱟᱨ ᱥᱟᱶᱛᱮᱱ ᱠᱚᱣᱟᱜ ᱫᱚᱝ ᱥᱮᱨᱮᱧ᱾ ᱥᱮᱨᱮᱧ ᱨᱮᱫᱚ ᱯᱟᱨᱵᱚᱛᱤ ᱦᱮᱢᱵᱽᱨᱚᱢ, ᱵᱟᱫᱚᱞ ᱥᱚᱨᱮᱱ ᱟᱨ ᱦᱩᱯᱱᱤ ᱦᱮᱢᱵᱽᱨᱚᱢ᱾ ᱥᱮᱫᱟᱭ ᱫᱚᱵᱚ ᱛᱚᱣᱟ ᱫᱟᱨᱮ, ᱢᱤᱫ ᱴᱚᱯ ᱥᱩᱱᱩᱢ ᱚᱡᱚᱜ ᱛᱮᱜᱚᱢ ᱮᱜᱮᱨᱤᱧᱟ᱾ ᱥᱮᱫᱟᱭ ᱫᱚᱵᱚ ᱛᱚᱣᱟ ᱫᱟᱨᱮ, ᱢᱤᱫ ᱴᱚᱯ ᱥᱩᱱᱩᱢ ᱚᱡᱚᱜ ᱛᱮᱜᱚᱢ ᱮᱜᱮᱨᱤᱧᱟ᱾ ᱛᱤᱦᱤᱧ ᱢᱟᱜᱚ ᱛᱚᱣᱟ ᱫᱟᱨᱮ, ᱪᱟᱢ ᱞᱟᱛᱟᱨ ᱪᱷᱟᱢᱰᱟ ᱞᱟᱛᱟᱨ ᱯᱟᱹᱴᱭᱟᱹ ᱨᱮ ᱫᱩᱲᱩᱵ ᱠᱟᱛᱮ ᱥᱩᱱᱩᱢ ᱱᱟᱭᱩᱢ ᱚᱡᱚᱜ ᱤᱫᱤᱧ᱾ ᱚᱠᱚᱨᱮ ᱜᱚ ᱛᱚᱣᱟ ᱫᱟᱨᱮᱢ ᱮᱜᱮᱨ ᱤᱫᱤᱧ, ᱚᱠᱚᱨᱮ ᱜᱚ ᱛᱚᱣᱟ ᱫᱟᱨᱮᱢ ᱮᱜᱮᱨ ᱤᱫᱤᱧ᱾ ᱛᱤᱦᱤᱧ ᱢᱟᱜᱚ ᱛᱚᱣᱟ ᱫᱟᱨᱮ, ᱪᱟᱢ ᱞᱟᱛᱟᱨ ᱪᱷᱟᱢᱰᱟ ᱞᱟᱛᱟᱨ ᱯᱟᱹᱴᱭᱟᱹ ᱨᱮ ᱫᱩᱲᱩᱵ ᱠᱟᱛᱮ ᱥᱩᱱᱩᱢ ᱱᱟᱭᱩᱢ ᱚᱡᱚᱜ ᱤᱫᱤᱧ᱾ ᱚᱠᱚᱨᱮ ᱜᱚ ᱛᱚᱣᱟ ᱫᱟᱨᱮᱢ ᱮᱜᱮᱨ ᱤᱫᱤᱧ, ᱚᱠᱚᱨᱮ ᱜᱚ ᱛᱚᱣᱟ ᱫᱟᱨᱮᱢ ᱮᱜᱮᱨ ᱤᱫᱤᱧ᱾ ᱡᱟᱱᱟᱢ ᱱᱚᱲᱟ ᱛᱟᱦᱮᱱ ᱩᱢᱮᱨ ᱪᱟᱵᱟᱭᱮᱱ ᱛᱟᱢ᱾ ᱛᱤᱦᱤᱧ ᱫᱚᱢ ᱥᱮᱱᱚᱜ ᱵᱤᱴᱤ ᱡᱟᱶᱟᱭ ᱱᱚᱲᱟ, ᱛᱤᱦᱤᱧ ᱫᱚᱢ ᱥᱮᱱᱚᱜ ᱵᱤᱴᱤ ᱡᱟᱶᱟᱭ ᱱᱚᱲᱟ᱾ ᱡᱟᱱᱟᱢ ᱱᱚᱲᱟ ᱛᱟᱦᱮᱱ ᱩᱢᱮᱨ ᱪᱟᱵᱟᱭᱮᱱ ᱛᱟᱢ᱾ ᱛᱤᱦᱤᱧ ᱫᱚᱢ ᱥᱮᱱᱚᱜ ᱵᱤᱴᱤ ᱡᱟᱶᱟᱭ ᱱᱚᱲᱟ, ᱛᱤᱦᱤᱧ ᱫᱚᱢ ᱥᱮᱱᱚᱜ ᱵᱤᱴᱤ ᱡᱟᱶᱟᱭ ᱱᱚᱲᱟ᱾ ᱟᱭ ᱫᱚ ᱜᱚ ᱛᱚᱣᱟ᱾ ᱡᱚᱢ ᱧᱩ ᱥᱮ ᱨᱟᱱ ᱠᱚ ᱢᱮᱱᱟᱜᱼᱟ, ᱡᱟᱦᱟᱸ ᱠᱚᱵᱚᱱ ᱧᱩ ᱡᱚᱢ ᱦᱮᱣᱟ ᱞᱮᱱᱠᱷᱟᱱ ᱦᱚᱲᱢᱚ ᱨᱮ ᱚᱱᱟ ᱫᱚ ᱵᱤᱥ ᱞᱮᱠᱟᱭ ᱠᱟᱹᱢᱤᱭᱟ᱾ ᱟᱪᱪᱷᱟ᱾ ᱟᱨ ᱚᱱᱟ ᱰᱨᱟᱜᱽ ᱛᱮᱜᱮ ᱜᱚᱜᱚᱡᱼᱟ ᱥᱮ ᱡᱤᱣᱤ ᱫᱚᱭ ᱱᱟᱥᱟᱣᱟ᱾ ᱞᱟᱹᱭ ᱜᱟᱱᱚᱜᱼᱟ, ᱵᱟᱹᱲᱤᱡ ᱱᱮᱥᱟ ᱜᱮ ᱡᱤᱣᱤ ᱫᱚᱭ ᱱᱟᱥᱟᱣᱟ᱾ ᱱᱚᱜᱼᱚᱭ ᱡᱮ ᱵᱟᱹᱲᱤᱡ ᱱᱮᱥᱟ ᱜᱮ ᱡᱤᱣᱤᱭ ᱱᱟᱥᱟᱣᱟ, ᱱᱚᱣᱟ ᱠᱟᱛᱷᱟ ᱫᱚ ᱛᱤᱱᱟᱹᱜ ᱡᱚᱛᱷᱟᱛᱟ? ᱚᱱᱟ ᱜᱮ ᱠᱟᱹᱴᱤᱡ ᱮᱢ ᱞᱟᱹᱭ ᱯᱟᱥᱱᱟᱣ ᱞᱮᱠᱷᱟᱱ ᱟᱹᱰᱤ ᱱᱟᱯᱟᱭ ᱠᱚᱜᱼᱟ᱾ ᱟᱥᱚᱞᱮ ᱜᱚᱢᱠᱮ, ᱥᱟᱹᱨᱤ ᱠᱟᱛᱷᱟ ᱫᱚ ᱱᱚᱣᱟ ᱱᱟᱦᱟᱜ ᱥᱚᱥᱚᱱᱚᱜ ᱨᱮ, ᱱᱚᱣᱟ ᱡᱮᱜᱮᱛ ᱡᱟᱠᱟᱛ ᱨᱮ ᱫᱤᱱ ᱫᱤᱱ ᱛᱮ ᱡᱟᱦᱟᱸ ᱠᱚ ᱟᱱᱟᱴ ᱥᱚᱦᱚᱨ ᱥᱟᱢᱟᱝ ᱦᱤᱡᱩᱜ ᱠᱟᱱᱟ, ᱚᱱᱟ ᱠᱚ ᱢᱩᱫᱽᱨᱮ ᱱᱟᱱᱟ ᱦᱩᱱᱟᱹᱨ ᱵᱟᱹᱲᱤᱡ ᱱᱮᱥᱟ ᱥᱮ ᱰᱨᱟᱜᱽᱥ ᱜᱮ ᱢᱤᱫ ᱧᱩᱢᱟᱱᱟᱜ ᱴᱷᱟᱶ ᱮ ᱦᱟᱛᱟᱣ ᱟᱠᱟᱫᱟ᱾ ᱡᱮᱜᱮᱛ ᱡᱟᱠᱟᱛ ᱨᱮ ᱵᱟᱹᱲᱤᱡ ᱟᱱᱟᱜ ᱱᱮᱥᱟ ᱠᱚᱜᱮ ᱫᱤᱥᱚᱢ ᱥᱮ ᱥᱟᱶᱛᱟ ᱨᱮᱱᱟᱜ ᱢᱤᱫ ᱢᱟᱨᱟᱝ ᱟᱡᱟᱨ ᱢᱮᱱᱛᱮ ᱱᱤᱛ ᱫᱚ ᱞᱮᱠᱷᱟ ᱜᱚᱴᱟᱜ ᱠᱟᱱᱟ᱾ ᱢᱮᱱ ᱜᱟᱱᱚᱜᱼᱟ, ᱫᱤᱱ ᱡᱚᱛᱚ ᱞᱟᱦᱟᱜ ᱠᱟᱱᱟ, ᱥᱟᱶᱛᱟ ᱨᱮ ᱱᱚᱣᱟ ᱦᱚᱸ ᱠᱮᱱᱥᱟᱨ ᱟᱡᱟᱨ ᱞᱮᱠᱟᱜᱮ ᱫᱤᱱ ᱠᱮ ᱫᱤᱱ ᱪᱷᱟᱨᱟᱣ ᱪᱟᱞᱟᱜ ᱠᱟᱱᱟ᱾ ᱱᱚᱣᱟ ᱵᱟᱹᱲᱤᱡ ᱱᱮᱥᱟ ᱠᱷᱟᱹᱛᱤᱨ ᱛᱮ ᱟᱛᱳ ᱫᱤᱥᱚᱢ ᱨᱮᱱ ᱥᱮ ᱥᱟᱶᱛᱟ ᱨᱮᱱ ᱡᱩᱣᱟᱹᱱ ᱠᱚ ᱟᱫᱷᱟ ᱫᱤᱱ ᱨᱮ ᱟᱠᱚᱣᱟᱜ ᱟᱹᱠᱷᱤᱨ ᱡᱤᱭᱚᱱ ᱠᱚ ᱦᱟᱞᱮ ᱰᱟᱞᱮ ᱜᱤᱰᱤ ᱠᱟᱜ ᱠᱟᱱᱟ᱾ ᱟᱪᱪᱷᱟ᱾ ᱡᱩᱜᱽ ᱵᱚᱫᱚᱞ ᱥᱟᱶ ᱥᱟᱶᱛᱮ ᱱᱟᱱᱟ ᱦᱩᱱᱟᱹᱨ ᱵᱟᱹᱲᱤᱡ ᱱᱮᱥᱟ ᱠᱚᱨᱮᱱᱟᱜ ᱵᱮᱣᱦᱟᱨ ᱦᱚᱸ ᱫᱤᱱ ᱠᱮ ᱫᱤᱱ ᱵᱟᱹᱲᱛᱤ ᱤᱫᱤᱜ ᱠᱟᱱᱟ᱾ ᱚᱱᱟᱛᱮ ᱱᱤᱛᱚᱜ ᱫᱚ ᱞᱟᱹᱠᱛᱤᱜ ᱠᱟᱱᱟ ᱫᱤᱥᱚᱢ ᱥᱮ ᱥᱟᱶᱛᱟ ᱨᱮᱱ ᱢᱟᱹᱱᱢᱤ ᱠᱚ ᱚᱱᱠᱟᱱ ᱱᱟᱱᱟ ᱦᱩᱱᱟᱹᱨ ᱱᱮᱥᱟ ᱠᱷᱚᱱ ᱫᱩᱜ ᱫᱟᱨᱟᱢ ᱨᱮᱱᱟᱜ ᱢᱤᱫ ᱨᱤᱦᱤᱴᱟᱱ ᱨᱤᱠᱤᱲ᱾ ᱟᱪᱪᱷᱟ ᱜᱚᱢᱠᱮ, ᱱᱚᱜᱼᱚᱭ ᱡᱮ ᱵᱟᱹᱲᱤᱡ ᱱᱮᱥᱟ ᱢᱮᱱᱛᱮ ᱡᱟᱦᱟᱸ ᱠᱚᱢ ᱧᱩᱢ ᱦᱟᱞᱟᱝ ᱠᱮᱫᱟ, ᱚᱱᱟ ᱠᱚᱫᱚ ᱚᱠᱟ ᱠᱚ? ᱢᱮᱱᱫᱚ ᱚᱠᱟ ᱞᱮᱠᱟᱱ ᱱᱮᱥᱟ ᱠᱚ ᱠᱷᱟᱹᱛᱤᱨ ᱛᱮ ᱱᱟᱥᱟᱣ ᱨᱮᱱᱟᱜ ᱠᱟᱛᱷᱟ ᱫᱚᱢ ᱞᱟᱹᱭ ᱮᱫᱟ? ᱵᱟᱹᱲᱤᱡ ᱱᱮᱥᱟᱱ ᱡᱤᱱᱤᱥ ᱠᱚ ᱢᱮᱱᱛᱮ ᱫᱚ ᱚᱱᱟᱜᱮ ᱢᱮᱱᱚᱜᱚᱜ ᱠᱟᱱᱟ, ᱡᱟᱦᱟᱸ ᱠᱚ ᱱᱮᱥᱟ ᱠᱚᱨᱟᱣ ᱢᱮᱱᱫᱚ ᱦᱚᱲᱢᱚ ᱨᱮ ᱦᱟᱛᱟᱣ ᱞᱮᱠᱷᱟᱱ ᱢᱤᱫᱴᱟᱝ ᱱᱟᱯᱟᱭ ᱢᱟᱹᱱᱢᱤᱭᱟᱜ ᱟᱪᱟᱨ ᱵᱮᱣᱦᱟᱨ ᱨᱮᱱᱟᱜ ᱟᱹᱰᱤ ᱞᱮᱠᱟᱱ ᱟᱹᱨᱩ ᱯᱷᱮᱨᱟᱣ ᱥᱤᱨᱡᱟᱹᱜᱼᱟ᱾ ᱡᱟᱦᱟᱸ ᱱᱮᱥᱟᱛᱮ ᱦᱚᱲᱢᱚ ᱢᱚᱱᱮ ᱡᱤᱣᱤ ᱫᱤᱱ ᱫᱤᱱ ᱛᱮ ᱱᱮᱥᱟᱨᱮ ᱦᱮᱣᱟᱜᱼᱟ, ᱚᱱᱟ ᱜᱮᱵᱚᱱ ᱢᱮᱛᱟᱜ ᱠᱟᱱᱟ ᱵᱟᱹᱲᱤᱡ ᱱᱮᱥᱟ ᱫᱚ᱾ ᱟᱪᱪᱷᱟ᱾ ᱟᱫᱚ ᱚᱱᱟ ᱵᱟᱹᱲᱤᱡ ᱱᱮᱥᱟ ᱠᱚᱦᱚᱸ ᱥᱚᱥᱚᱱᱚᱜ ᱞᱟᱦᱟ ᱥᱟᱶ ᱥᱟᱶᱛᱮ ᱱᱟᱱᱟ ᱦᱩᱱᱟᱹᱨ ᱱᱮᱥᱟ ᱟᱱᱟᱜ ᱡᱤᱱᱤᱥ ᱠᱚᱦᱚᱸ ᱥᱤᱨᱡᱟᱹᱣ ᱤᱫᱤᱜ ᱠᱟᱱᱟ᱾ ᱚᱱᱠᱟᱱ ᱱᱮᱥᱟ ᱠᱚ ᱢᱩᱫᱽᱨᱮ ᱧᱩᱢ ᱦᱟᱞᱟᱝ ᱜᱟᱱᱚᱜᱼᱟ, ᱡᱮᱞᱮᱠᱟ ᱜᱟᱸᱡᱟ, ᱪᱚᱨᱚᱥ, ᱦᱤᱨᱳᱭᱤᱱ, ᱭᱟᱵᱟ, ᱯᱷᱮᱱᱥᱤᱰᱤᱞ, ᱨᱮᱠᱴᱤᱯᱷᱟᱭᱮᱰ ᱥᱯᱤᱨᱤᱴ, ᱠᱳᱠᱮᱱ, ᱟᱯᱷᱤᱢ, ᱦᱮᱸ, ᱵᱷᱟᱝ, ᱟᱨ ᱚᱱᱟ ᱥᱟᱶᱛᱮ ᱱᱟᱱᱟ ᱦᱩᱱᱟᱹᱨ ᱡᱟᱹᱯᱤᱫ ᱨᱟᱱ, ᱡᱮᱞᱮᱠᱟ ᱯᱮᱛᱷᱤᱰᱨᱤᱱ ᱤᱱᱡᱮᱠᱥᱮᱱ, ᱚᱱᱟ ᱠᱚ ᱥᱟᱶ ᱥᱟᱶᱛᱮ ᱯᱟᱹᱣᱨᱟᱹ, ᱦᱟᱺᱰᱤ, ᱛᱟᱹᱲᱤ ᱟᱨ ᱵᱤᱲᱤ, ᱥᱤᱜᱟᱨᱮᱴ, ᱫᱚᱠᱛᱟ, ᱠᱷᱚᱭᱱᱤ ᱠᱚ ᱞᱮᱠᱟᱱ ᱡᱤᱱᱤᱥ ᱢᱟ ᱢᱮᱱᱟᱜ ᱜᱮ᱾ ᱱᱚᱜᱼᱚᱭ ᱡᱮ ᱜᱚᱢᱠᱮ ᱱᱩᱱᱟᱹᱜ ᱜᱟᱱ ᱵᱟᱹᱲᱤᱡ ᱱᱮᱥᱟ ᱠᱚᱨᱮᱱᱟᱜ ᱧᱩᱛᱩᱢᱮᱢ ᱞᱟᱹᱭ ᱠᱮᱫᱟ, ᱚᱱᱟ ᱱᱮᱥᱟ ᱫᱚ ᱢᱟᱹᱱᱢᱤ ᱡᱤᱣᱤ ᱥᱮ ᱦᱚᱲᱢᱚ ᱨᱮ ᱚᱠᱟ ᱞᱮᱠᱟᱨᱮ ᱟᱨ ᱪᱤᱠᱟᱹᱛᱮ ᱫᱤᱱ ᱫᱤᱱ ᱛᱮ ᱵᱟᱹᱲᱤᱡ ᱱᱮᱥᱟ ᱨᱮᱱᱟᱜ ᱨᱩᱯ ᱫᱚᱭ ᱦᱟᱛᱟᱣᱟ? ᱦᱳᱭ, ᱤᱧᱤᱧ ᱞᱟᱹᱭ ᱠᱮᱫ ᱵᱟᱹᱲᱤᱡ ᱱᱮᱥᱟ ᱠᱚᱛᱮ ᱦᱮᱣᱟᱜ ᱞᱟᱹᱜᱤᱫ ᱟᱹᱰᱤ ᱞᱮᱠᱟᱱ ᱠᱚᱡᱽ ᱥᱮ ᱚᱡᱽ ᱠᱚᱜᱮ ᱢᱮᱱᱟᱜᱼᱟ᱾ ᱟᱪᱪᱷᱟ᱾ ᱟᱵᱚ ᱥᱟᱶᱛᱟ ᱨᱮᱱ ᱢᱟᱹᱱᱢᱤ ᱠᱚ ᱛᱟᱞᱟᱨᱮ ᱟᱹᱰᱤ ᱞᱮᱠᱟᱱ ᱚᱡᱽ ᱠᱚ ᱠᱷᱟᱹᱛᱤᱨ ᱜᱮ ᱵᱟᱹᱲᱤᱡ ᱱᱮᱥᱟ ᱠᱚᱨᱮᱱᱟᱜ ᱚᱨᱥᱚᱝ ᱠᱚᱫᱚ ᱫᱤᱥᱟᱹᱜᱼᱟ᱾ ᱱᱤᱛ ᱦᱟᱹᱵᱤᱡ ᱛᱮ ᱥᱟᱬᱮᱥᱤᱭᱟᱹ, ᱠᱷᱚᱸᱫᱽᱨᱚᱸᱫᱤᱭᱟᱹ ᱟᱨ ᱰᱟᱠᱛᱟᱨ ᱠᱚ ᱱᱚᱝᱠᱟᱱ ᱵᱟᱹᱲᱤᱡ ᱱᱮᱥᱟ ᱞᱟᱹᱭᱛᱮ ᱟᱹᱰᱤ ᱞᱮᱠᱟᱱ ᱠᱚᱡᱽ ᱥᱮ ᱚᱡᱽ ᱠᱚᱜᱮ ᱠᱚ ᱦᱟᱹᱛᱲᱟᱹᱣ ᱛᱮᱵᱟᱜ ᱟᱠᱟᱫᱟ᱾ ᱡᱮᱞᱮᱠᱟ, ᱚᱱᱟ ᱠᱚᱫᱚ ᱦᱩᱭᱩᱜ ᱠᱟᱱᱟ, ᱯᱳᱭᱞᱳ ᱛᱮ ᱢᱮᱱ ᱜᱟᱱᱚᱜᱼᱟ, ᱢᱟᱹᱱᱢᱤ ᱡᱚᱠᱷᱚᱱ ᱡᱟᱦᱟᱱ ᱠᱟᱨᱚᱱ ᱠᱷᱟᱹᱛᱤᱨ ᱜᱮ ᱦᱚᱛᱟᱥᱟ ᱨᱮᱠᱚ ᱩᱱᱩᱢᱚᱜᱼᱟ, ᱟᱯᱱᱟᱨ ᱪᱮᱛᱟᱱ ᱢᱟᱹᱱᱢᱤ ᱡᱚᱠᱷᱚᱱ ᱟᱛᱛᱚᱵᱤᱥᱥᱟᱹᱥ ᱢᱮᱱᱫᱚ ᱟᱯᱲᱮ ᱯᱟᱹᱛᱭᱟᱹᱣ ᱠᱚ ᱟᱫᱟ, ᱩᱱᱜᱮ ᱠᱷᱟᱹᱱᱤᱠ ᱞᱟᱹᱜᱤᱫ ᱛᱮ, ᱡᱤᱣᱤ ᱢᱚᱱᱮ ᱨᱟᱣᱟᱞ ᱞᱟᱹᱜᱤᱫ ᱛᱮ ᱚᱱᱠᱟᱱ ᱱᱟᱱᱟ ᱦᱩᱱᱟᱹᱨ ᱵᱟᱹᱲᱤᱡ ᱟᱱᱟᱜ ᱱᱮᱥᱟ ᱠᱚ ᱦᱟᱛᱣᱟ ᱥᱩᱨᱟ᱾ ᱫᱚᱥᱟᱨ ᱚᱡᱽ ᱞᱮᱠᱟ ᱛᱮᱫᱚ ᱞᱟᱹᱭ ᱜᱟᱱᱚᱜᱼᱟ, ᱵᱟᱹᱲᱤᱡ ᱱᱮᱥᱟ ᱟᱨ ᱜᱟᱛᱮ ᱩᱨᱟᱹᱞ ᱠᱚ ᱠᱷᱟᱹᱛᱤᱨ ᱛᱮ᱾ ᱪᱮᱫᱟᱜ ᱥᱮ ᱧᱮᱞ ᱟᱠᱟᱱᱟ, ᱦᱟᱺᱰᱤ, ᱯᱟᱹᱣᱨᱟᱹ, ᱵᱤᱲᱤ, ᱥᱤᱜᱟᱨᱮᱴ ᱥᱮ ᱮᱴᱟᱜ ᱱᱮᱥᱟ ᱠᱚᱦᱚᱸ ᱢᱤᱫ ᱵᱟᱹᱲᱤᱡ ᱜᱟᱛᱮ ᱴᱷᱮᱱ ᱠᱷᱚᱱ ᱟᱨ ᱢᱤᱫ ᱜᱟᱛᱮ ᱴᱷᱮᱱ ᱦᱟᱹᱴᱤᱧ ᱦᱟᱯᱟᱴᱤᱧ ᱛᱟᱞᱟᱛᱮ ᱪᱷᱟᱨᱟᱣ ᱪᱟᱞᱟᱜᱼᱟ᱾ ᱟᱪᱪᱷᱟ᱾ ᱛᱮᱥᱟᱨ ᱫᱚ ᱦᱩᱭᱩᱜ ᱠᱟᱱᱟ, ᱨᱟᱹᱥᱠᱟᱹ ᱛᱮ ᱥᱮ ᱧᱩ ᱡᱚᱢ ᱠᱟᱛᱮᱫ ᱵᱤᱰᱟᱹᱣ ᱞᱮᱜᱟ ᱠᱷᱟᱹᱛᱤᱨ ᱛᱮ᱾ ᱚᱠᱟ ᱞᱮᱠᱟᱱ ᱱᱮᱥᱟᱱ ᱡᱤᱱᱤᱥ ᱧᱩ ᱠᱟᱛᱮᱫ ᱥᱮ ᱡᱚᱢ ᱠᱟᱛᱮᱫ ᱚᱠᱟ ᱞᱮᱠᱟ ᱟᱴᱠᱟᱨᱚᱜᱼᱟ, ᱚᱱᱟ ᱵᱤᱰᱟᱹᱣ ᱵᱤᱰᱟᱹᱣ ᱛᱮᱜᱮ ᱫᱤᱱ ᱫᱤᱱ ᱛᱮ ᱚᱱᱟ ᱵᱟᱹᱲᱤᱡ ᱱᱮᱥᱟ ᱨᱮᱠᱚ ᱞᱟᱴᱷᱟ ᱧᱟᱢᱚᱜᱼᱟ᱾ ᱯᱩᱱᱟᱜ ᱫᱚ ᱦᱩᱭᱩᱜ ᱠᱟᱱᱟ, ᱢᱚᱱᱮ ᱵᱟᱹᱲᱤᱡ ᱥᱮ ᱡᱟᱦᱟᱱ ᱠᱷᱟᱹᱛᱤᱨ ᱜᱮ ᱢᱚᱱᱮᱨᱮ ᱮᱴᱠᱮᱴᱚᱬᱮ ᱥᱤᱨᱡᱟᱹᱣ ᱠᱷᱟᱹᱛᱤᱨ᱾ ᱡᱩᱣᱟᱹᱱ ᱠᱚ ᱛᱟᱞᱟᱨᱮ ᱱᱚᱝᱠᱟᱱ ᱵᱟᱹᱲᱤᱡ ᱱᱮᱥᱟ ᱪᱷᱟᱲᱟᱣ ᱨᱮᱱᱟᱜ ᱢᱮᱱ ᱜᱟᱱᱚᱜᱼᱟ, ᱱᱚᱣᱟ ᱦᱚᱸ ᱢᱤᱫ ᱢᱟᱨᱟᱝ ᱚᱡᱽ ᱜᱮ ᱠᱟᱱᱟ᱾ ᱚᱱᱟ ᱠᱚᱫᱚ ᱡᱮᱞᱮᱠᱟ ᱵᱤᱰᱟᱹᱣ ᱨᱮᱱᱟᱜ ᱚᱨᱡᱚ ᱵᱟᱹᱲᱤᱡ, ᱡᱮᱢᱚᱱ ᱜᱷᱟᱨᱚᱸᱡᱽ ᱨᱮ ᱥᱩᱞᱩᱠ ᱥᱟᱱᱛᱤ ᱵᱟᱹᱱᱩᱜᱼᱟ, ᱫᱩᱞᱟᱹᱲ ᱨᱮ ᱵᱟᱯᱟᱠ ᱠᱷᱟᱹᱛᱤᱨ, ᱚᱞᱚᱜ ᱯᱟᱲᱦᱟᱣ ᱪᱮᱫ ᱠᱟᱛᱮ ᱪᱟᱹᱠᱨᱤ ᱵᱟᱹᱠᱨᱤ ᱵᱟᱝ ᱧᱟᱢ ᱠᱷᱟᱹᱛᱤᱨ, ᱵᱮᱠᱟᱨ ᱡᱤᱭᱚᱱ ᱠᱷᱟᱸᱰᱟᱣ ᱠᱷᱟᱹᱛᱤᱨ, ᱱᱚᱜᱼᱚᱭ ᱱᱚᱝᱠᱟᱱ ᱱᱟᱱᱟ ᱦᱩᱱᱟᱹᱨ ᱚᱡᱽ ᱠᱚ ᱠᱷᱟᱹᱛᱤᱨ ᱦᱚᱸ ᱵᱟᱹᱲᱤᱡ ᱱᱮᱥᱟ ᱥᱮᱫ ᱡᱩᱣᱟᱹᱱ ᱠᱚᱠᱚ ᱞᱟᱦᱟ ᱥᱮᱱᱚᱜ ᱠᱟᱱᱟ᱾ ᱟᱹᱰᱤ ᱱᱟᱯᱟᱭ ᱱᱟᱯᱟᱭ ᱥᱟᱹᱨᱤ ᱟᱹᱠᱤᱞᱟᱱ ᱯᱟᱹᱴᱷᱩᱣᱟᱹ ᱠᱚᱦᱚᱸ ᱱᱚᱝᱠᱟᱱ ᱵᱟᱹᱲᱤᱡ ᱱᱮᱥᱟᱛᱮ ᱟᱫᱷᱟ ᱫᱤᱱ ᱨᱮ ᱟᱹᱠᱷᱤᱨ ᱡᱤᱭᱚᱱ ᱠᱚ ᱰᱟᱢᱰᱟᱦᱮ ᱜᱤᱰᱤ ᱠᱟᱜ ᱠᱟᱱᱟ᱾ ᱛᱟᱦᱞᱮ ᱱᱚᱜᱼᱚᱭ ᱱᱚᱝᱠᱟᱛᱮ ᱦᱚᱲᱢᱚ ᱨᱮ ᱵᱟ ᱡᱤᱣᱤ ᱨᱮ ᱱᱚᱝᱠᱟ ᱠᱟᱛᱮ ᱱᱮᱥᱟ ᱫᱚ ᱵᱚᱞᱚᱭᱮᱱ ᱤᱫᱤᱭᱟ ᱵᱟᱹᱭ ᱵᱟᱹᱭ ᱛᱮ᱾ ᱛᱚ ᱜᱚᱢᱠᱮ, ᱱᱤᱛ ᱢᱟ ᱧᱮᱞᱚᱜ ᱠᱟᱱᱟ ᱱᱟᱱᱟ ᱦᱩᱱᱟᱹᱨ ᱵᱟᱹᱲᱤᱡ ᱱᱮᱥᱟ ᱟᱱᱟᱜ ᱡᱤᱱᱤᱥ ᱠᱚᱜᱮ ᱠᱤᱨᱤᱧ ᱟᱹᱠᱷᱨᱤᱧ ᱛᱮ ᱧᱟᱢᱚᱜᱚᱜ ᱠᱟᱱᱟ᱾ ᱚᱱᱟ ᱠᱚ ᱢᱩᱫᱽᱨᱮ ᱟᱵᱚ ᱥᱟᱶᱛᱟ ᱨᱮᱫᱚ ᱵᱟᱹᱲᱛᱤ ᱫᱤᱥᱟᱹᱜ ᱠᱟᱱᱟ ᱦᱟᱺᱰᱤ, ᱯᱟᱹᱣᱨᱟᱹ, ᱵᱤᱲᱤ, ᱥᱤᱜᱟᱨᱮᱴ ᱥᱟᱶᱛᱮ ᱫᱚᱠᱛᱟ, ᱠᱷᱚᱭᱱᱤ, ᱛᱟᱢᱟᱠᱷᱩᱨ ᱞᱮᱠᱟᱱ ᱵᱟᱹᱲᱤᱡ ᱱᱮᱥᱟ ᱠᱚ᱾ ᱛᱚ ᱟᱫᱚ ᱱᱚᱣᱟ ᱠᱚ ᱱᱮᱥᱟ ᱠᱷᱟᱹᱛᱤᱨ ᱟᱵᱚᱣᱟᱜ ᱦᱚᱲᱢᱚ ᱨᱮ, ᱡᱤᱣᱤ ᱨᱮ ᱪᱮᱫ ᱞᱮᱠᱟᱱ ᱟᱱᱟᱴ ᱥᱮ ᱮᱴᱠᱮᱴᱚᱬᱮ ᱠᱚᱭ ᱥᱤᱨᱡᱟᱹᱣᱟ? ᱟᱥᱚᱞᱮ ᱦᱟᱺᱰᱤ, ᱯᱟᱹᱣᱨᱟᱹ, ᱵᱤᱲᱤ, ᱥᱤᱜᱟᱨᱮᱴ ᱟᱨ ᱫᱚᱠᱛᱟ, ᱠᱷᱚᱭᱱᱤ ᱞᱮᱠᱟᱱ ᱡᱟᱦᱟᱱ ᱵᱟᱹᱲᱤᱡ ᱟᱱᱟᱜ ᱱᱮᱥᱟ ᱜᱮ ᱟᱵᱚ ᱢᱟᱹᱱᱢᱤ ᱦᱚᱲᱢᱚ ᱡᱤᱣᱤ ᱨᱮᱫᱚ ᱛᱤᱥ ᱨᱮᱦᱚᱸ ᱨᱟᱱ ᱞᱮᱠᱟ ᱫᱚ ᱚᱱᱟ ᱫᱚ ᱵᱟᱭ ᱠᱟᱹᱢᱤᱭᱟ᱾ ᱚᱱᱟ ᱫᱚ ᱵᱤᱥ ᱞᱮᱠᱟ ᱜᱮᱭ ᱠᱟᱹᱢᱤᱭᱟ᱾ ᱱᱤᱛ ᱦᱟᱹᱵᱤᱡ ᱛᱮ ᱥᱟᱬᱮᱥᱤᱭᱟᱹ ᱠᱚᱣᱟᱜ ᱠᱷᱚᱸᱫᱽᱨᱚᱸᱫᱽ ᱞᱮᱠᱟᱛᱮ ᱞᱮᱠᱷᱟ ᱜᱚᱴᱟ ᱟᱠᱟᱱᱟ, ᱛᱤᱱᱟᱹᱜ ᱢᱟᱹᱱᱢᱤ ᱵᱤᱲᱤ, ᱥᱤᱜᱟᱨᱮᱴ ᱥᱮ ᱯᱩᱸᱜᱤ ᱠᱚ ᱧᱩᱭᱟ, ᱩᱱᱠᱩ ᱢᱩᱫᱽᱨᱮ ᱟᱫᱷᱟ ᱟᱫᱷᱤ ᱦᱚᱲ ᱜᱮ ᱯᱩᱸᱜᱤ ᱧᱩ ᱨᱮᱱᱟᱜ ᱵᱟᱹᱲᱤᱡ ᱚᱨᱥᱚᱝ ᱛᱮᱜᱮ ᱡᱤᱣᱤ ᱫᱚ ᱱᱟᱥᱟᱜ ᱠᱟᱱ ᱛᱟᱠᱚᱣᱟ᱾ ᱡᱮᱜᱮᱛ ᱥᱟᱶᱟᱨ ᱥᱮᱢᱞᱮᱫ ᱟᱜ ᱦᱤᱥᱟᱹᱵ ᱞᱮᱠᱟᱛᱮ, ᱱᱚᱣᱟ ᱫᱷᱟᱹᱨᱛᱤᱯᱩᱨᱤ ᱨᱮ ᱥᱮᱨᱢᱟ ᱯᱤᱪᱷᱩ 60 ᱞᱟᱠᱷ ᱦᱚᱲ ᱥᱩᱢᱩᱝ ᱵᱤᱲᱤ ᱟᱨ ᱥᱤᱜᱟᱨᱮᱴ ᱥᱮ ᱠᱷᱚᱭᱱᱤ ᱫᱚᱠᱛᱟ ᱞᱮᱠᱟ ᱵᱟᱹᱲᱤᱡ ᱱᱮᱥᱟ ᱠᱷᱟᱹᱛᱤᱨ ᱜᱮᱠᱚ ᱜᱩᱡᱩᱜ ᱠᱟᱱᱟ᱾ ᱱᱚᱣᱟ ᱠᱚ ᱵᱟᱹᱲᱤᱡ ᱱᱮᱥᱟ ᱠᱷᱟᱹᱛᱤᱨ ᱫᱚ ᱦᱚᱲᱢᱚ ᱨᱮᱱᱟᱜ ᱯᱷᱩᱥᱯᱷᱩᱥ, ᱢᱟᱭᱟᱢ ᱠᱩᱸᱰᱤ, ᱞᱤᱵᱷᱟᱨ, ᱠᱤᱰᱱᱤ ᱮᱢᱟᱱ ᱠᱚ ᱪᱮᱛᱟᱱ ᱨᱮ ᱟᱹᱰᱤ ᱛᱮᱫ ᱜᱮ ᱥᱤᱭᱟᱹᱡᱟᱹᱨᱤᱭ ᱥᱤᱨᱡᱟᱹᱣᱟ᱾ ᱯᱩᱸᱜᱤ ᱧᱩ ᱠᱷᱟᱹᱛᱤᱨ ᱛᱮ ᱦᱚᱲᱢᱚ ᱨᱮ ᱡᱮᱞᱮᱠᱟ ᱢᱟᱭᱟᱢ ᱪᱟᱯ ᱵᱟᱹᱲᱛᱤᱜᱼᱟ, ᱦᱟᱨᱴ ᱮᱴᱟᱠ ᱦᱩᱭ ᱫᱟᱲᱮᱭᱟᱜᱼᱟ, ᱥᱴᱨᱳᱠ ᱦᱩᱭ ᱫᱟᱲᱮᱭᱟᱜᱼᱟ, ᱠᱨᱚᱱᱤᱠ ᱚᱵᱥᱴᱨᱟᱠᱴᱤᱵᱷ ᱯᱟᱞᱢᱳᱱᱟᱨᱤ ᱟᱡᱟᱨ ᱟᱨ ᱯᱷᱩᱥᱯᱷᱩᱥ, ᱦᱚᱴᱚᱜ, ᱟᱞᱟᱝ, ᱢᱚᱪᱟ ᱵᱷᱤᱛᱨᱤ ᱨᱮ ᱟᱹᱰᱤ ᱞᱮᱠᱟᱱ ᱠᱮᱱᱥᱟᱨ ᱟᱡᱟᱨ ᱜᱮ ᱧᱟᱢ ᱫᱟᱲᱮᱭᱟᱜᱼᱟ᱾ ᱚᱱᱠᱟᱜᱮ ᱵᱟᱹᱲᱛᱤ ᱦᱟᱺᱰᱤ ᱯᱟᱹᱣᱨᱟᱹ ᱧᱩ ᱠᱷᱟᱹᱛᱤᱨ ᱦᱚᱸ ᱢᱟᱲᱟᱝ ᱛᱮ ᱦᱚᱲᱢᱚ ᱨᱮᱱᱟᱜ ᱞᱤᱵᱷᱟᱨ ᱪᱮᱛᱟᱱ ᱨᱮᱜᱮ ᱯᱟᱹᱣᱨᱟᱹ ᱦᱟᱺᱰᱤ ᱨᱮᱱᱟᱜ ᱨᱟᱹᱜᱤ ᱫᱚ ᱨᱟᱠᱟᱵᱼᱟ᱾ ᱟᱪᱪᱷᱟ᱾ ᱡᱟᱦᱟᱸ ᱠᱷᱟᱹᱛᱤᱨ ᱞᱤᱵᱷᱟᱨ ᱢᱟᱨᱟᱝᱚᱜᱼᱟ, ᱱᱟᱱᱟ ᱦᱩᱱᱟᱹᱨ ᱡᱚᱱᱰᱤᱥ ᱟᱡᱟᱨ ᱧᱟᱧᱟᱢᱟ, ᱫᱤᱱ ᱫᱤᱱ ᱛᱮ ᱞᱤᱵᱷᱟᱨ ᱨᱮ ᱫᱟᱜ ᱡᱚᱢᱟᱜᱼᱟ, ᱟᱹᱠᱷᱤᱨ ᱨᱮ ᱞᱤᱵᱷᱟᱨ ᱠᱮᱱᱥᱟᱨ ᱨᱮᱱᱟᱜ ᱨᱩᱯ ᱮ ᱦᱟᱛᱟᱣᱟ᱾ ᱦᱟᱺᱰᱤ ᱯᱟᱹᱣᱨᱟᱹ ᱧᱩ ᱛᱮᱫᱚ ᱦᱚᱲᱢᱚ ᱨᱮᱱᱟᱜ ᱴᱮᱠᱟᱣ ᱫᱟᱨᱟᱢ ᱫᱟᱲᱮᱭ ᱠᱚᱢ ᱤᱫᱤᱭᱟ ᱫᱤᱱ ᱫᱤᱱ ᱛᱮ᱾ ᱚᱱᱟ ᱥᱟᱶᱛᱮ ᱚᱜᱽᱱᱟᱥᱚᱭ ᱨᱮᱱᱟᱜ ᱟᱱᱟᱴ ᱮ ᱥᱤᱨᱡᱟᱹᱣ ᱫᱟᱲᱮᱭᱟᱜᱼᱟ᱾ ᱜᱮᱥ, ᱚᱢᱵᱚᱞ, ᱜᱮᱥᱴᱨᱤᱠ ᱟᱞᱥᱟᱨ ᱞᱮᱠᱟᱱ ᱟᱡᱟᱨ ᱠᱚᱦᱚᱸᱭ ᱥᱤᱨᱡᱟᱹᱣᱟ᱾ ᱢᱟᱭᱟᱢ ᱨᱮᱱᱟᱜ ᱪᱟᱯ, ᱢᱟᱭᱟᱢ ᱠᱚᱞᱮᱥᱴᱮᱨᱚᱞ ᱵᱟᱹᱲᱛᱤ ᱤᱫᱤ ᱥᱟᱶ ᱥᱟᱶᱛᱮ ᱦᱟᱨᱴ, ᱠᱤᱰᱱᱤ ᱠᱚ ᱪᱮᱛᱟᱱ ᱨᱮᱦᱚᱸ ᱮᱴᱠᱮᱴᱚᱬᱮ ᱥᱤᱨᱡᱟᱹᱜᱼᱟ᱾ ᱟᱪᱪᱷᱟ᱾ ᱢᱮᱱ ᱜᱟᱱᱚᱜᱼᱟ, ᱯᱟᱹᱣᱨᱟᱹ ᱦᱟᱺᱰᱤ ᱨᱮᱱᱟᱜ ᱵᱟᱹᱲᱤᱡ ᱚᱨᱥᱚᱝ ᱞᱟᱹᱭᱛᱮ ᱢᱩᱪᱟᱹᱫ ᱜᱮ ᱵᱟᱹᱱᱩᱜᱼᱟ᱾ ᱚᱱᱟᱛᱮ ᱥᱩᱢᱩᱝ ᱦᱟᱺᱰᱤ ᱯᱟᱹᱣᱨᱟᱹ ᱟᱨ ᱯᱩᱸᱜᱤ ᱫᱚ ᱵᱟᱝ, ᱥᱟᱱᱟᱢ ᱞᱮᱠᱟᱱ ᱵᱟᱹᱲᱤᱡ ᱱᱮᱥᱟ ᱠᱚ, ᱢᱮᱱᱫᱚ ᱰᱨᱟᱜᱽ ᱠᱷᱚᱱ ᱜᱮ ᱥᱟᱦᱟᱨᱮ ᱛᱟᱦᱮᱱ ᱜᱮ ᱱᱟᱯᱟᱭᱟ᱾ ᱱᱚᱜᱼᱚᱭ ᱡᱮ ᱜᱚᱢᱠᱮᱢ ᱞᱟᱹᱭ ᱠᱮᱫᱟ, ᱱᱮᱥᱟ ᱠᱷᱚᱱ ᱫᱚ ᱟᱹᱰᱤ ᱨᱚᱠᱚᱢ ᱨᱳᱜᱽ ᱟᱡᱟᱨ ᱠᱚ ᱥᱤᱨᱡᱟᱹᱜᱼᱟ, ᱢᱮᱱᱠᱷᱟᱱ ᱟᱢ ᱛᱷᱚᱢ ᱞᱟᱹᱭ ᱠᱮᱫᱟ ᱡᱮ ᱟᱵᱚ ᱥᱟᱶᱛᱟ ᱨᱮ ᱡᱩᱣᱟᱹᱱ ᱠᱚ ᱥᱮ ᱯᱟᱹᱴᱷᱩᱣᱟᱹ ᱠᱚ ᱦᱟᱺᱰᱤ ᱯᱟᱹᱣᱨᱟᱹ ᱥᱮ ᱚᱱᱠᱟᱱᱟᱜ ᱵᱟᱹᱲᱤᱡ ᱱᱮᱥᱟ ᱠᱷᱟᱹᱛᱤᱨ ᱟᱫᱷᱟ ᱫᱤᱱ ᱨᱮᱜᱮ ᱟᱹᱠᱷᱤᱨ ᱠᱚ ᱰᱩᱜᱤᱭᱮᱫᱟ᱾ ᱦᱮᱸ᱾ ᱛᱚ ᱮᱱᱠᱷᱟᱱ ᱱᱚᱣᱟ ᱠᱚ ᱫᱳᱜ ᱫᱟᱨᱟᱢ ᱨᱮᱱᱟᱜ ᱦᱚᱨᱟ ᱫᱚ ᱪᱮᱫ ᱦᱩᱭ ᱫᱟᱲᱮᱭᱟᱜᱼᱟ? ᱢᱮᱱᱫᱚ ᱪᱤᱠᱟᱹᱛᱮ ᱚᱱᱠᱟᱱ ᱵᱟᱹᱲᱤᱡ ᱱᱮᱥᱟ ᱠᱷᱚᱱ ᱟᱵᱚᱨᱮᱱ ᱦᱚᱲ ᱠᱚ ᱥᱟᱦᱟ ᱫᱟᱲᱮᱭᱟᱜᱼᱟ? ᱛᱮᱦᱮᱧ ᱫᱚ ᱱᱚᱜᱼᱚ ᱱᱚᱝᱠᱟᱱ ᱵᱟᱹᱲᱤᱡ ᱱᱮᱥᱟ ᱥᱮ ᱰᱨᱟᱜᱽ ᱠᱷᱚᱱ ᱫᱚ ᱟᱵᱚ ᱫᱚ ᱥᱟᱦᱟ ᱥᱟᱺᱜᱤᱧ ᱜᱮ ᱞᱟᱜᱟᱣ ᱟᱵᱚᱱᱟ᱾ ᱱᱤᱛ ᱢᱮᱱ ᱜᱟᱱᱚᱜᱼᱟ, ᱯᱟᱹᱣᱨᱟᱹ ᱦᱟᱺᱰᱤ ᱥᱮ ᱚᱱᱠᱟᱱ ᱵᱟᱹᱲᱤᱡ ᱱᱮᱥᱟ ᱫᱚ ᱥᱩᱢᱩᱝ ᱥᱟᱱᱛᱟᱲ ᱥᱟᱶᱛᱟ ᱫᱚ ᱵᱟᱝ, ᱡᱮᱜᱮᱛ ᱡᱟᱠᱟᱛ ᱨᱮ ᱢᱤᱫᱴᱟᱝ ᱟᱹᱰᱤ ᱢᱟᱨᱟᱝ ᱟᱱᱟᱴ ᱨᱮ ᱛᱤᱸᱜᱩ ᱟᱠᱟᱱᱟ᱾ ᱱᱚᱣᱟ ᱫᱚ ᱢᱤᱫᱴᱟᱝ ᱫᱤᱥᱚᱢ ᱨᱮᱱᱟᱜ ᱟᱡᱟᱨ, ᱥᱟᱶᱛᱟ ᱨᱮᱱᱟᱜ ᱟᱡᱟᱨ ᱠᱟᱱᱟ᱾ ᱚᱱᱟᱛᱮ ᱥᱟᱶᱛᱟ ᱨᱮᱱ ᱢᱟᱹᱱᱢᱤ ᱫᱩᱜ ᱫᱟᱨᱟᱢ ᱞᱟᱹᱜᱤᱫ ᱥᱟᱶᱛᱟ ᱠᱷᱚᱱᱟᱜ ᱦᱟᱺᱰᱤ ᱯᱟᱹᱣᱨᱟᱹ ᱥᱮ ᱚᱱᱠᱟᱱ ᱵᱟᱹᱲᱤᱡ ᱱᱮᱥᱟᱱ ᱡᱤᱱᱤᱥ ᱠᱚᱫᱚ ᱴᱷᱮᱞᱟᱣ ᱥᱟᱦᱟ ᱜᱮ ᱞᱟᱜᱟᱣ ᱟᱵᱚᱱᱟ᱾ ᱱᱚᱜᱼᱚᱭ ᱡᱮᱞᱮᱠᱟ ᱵᱚᱱ ᱧᱮᱞ ᱮᱫᱟ, ᱟᱹᱰᱤ ᱟᱛᱳ ᱨᱮᱜᱮ ᱦᱟᱺᱰᱤ ᱯᱟᱹᱣᱨᱟᱹ ᱠᱚ ᱛᱮᱭᱟᱨ ᱠᱟᱛᱮ ᱠᱚ ᱠᱤᱨᱤᱧ ᱟᱹᱠᱷᱨᱤᱧ ᱮᱫᱟ᱾ ᱧᱩ ᱧᱩ ᱛᱮᱱ ᱦᱚᱲ ᱦᱚᱸ ᱥᱤᱧ ᱧᱤᱫᱟᱹ ᱛᱮᱨᱚᱢ ᱞᱮᱠᱟ ᱠᱚ ᱞᱟᱴᱷᱟ ᱠᱚᱜ ᱠᱟᱱᱟ᱾ ᱡᱟᱦᱟᱸ ᱠᱷᱟᱹᱛᱤᱨ ᱟᱵᱚ ᱟᱨ ᱟᱵᱚᱣᱟᱜ ᱥᱟᱶᱛᱟ ᱚᱠᱟ ᱠᱷᱟᱨᱟᱝ ᱨᱮᱵᱚᱱ ᱠᱷᱟᱫᱽᱞᱮ ᱜᱤᱰᱤ ᱠᱟᱜ ᱠᱟᱱᱟ, ᱚᱱᱟ ᱫᱚ ᱩᱭᱦᱟᱹᱨ ᱟᱨ ᱫᱤᱥᱟᱹ ᱛᱮᱦᱚᱸ ᱵᱟᱝ ᱵᱚᱱ ᱧᱟᱢ ᱮᱫᱟ᱾ ᱚᱱᱟᱛᱮ ᱱᱤᱛ ᱫᱚ ᱞᱟᱹᱠᱛᱤᱜ ᱠᱟᱱᱟ, ᱟᱛᱳ ᱚᱲᱟᱜ ᱨᱮ ᱦᱟᱺᱰᱤ ᱯᱟᱹᱣᱨᱟᱹ ᱥᱮ ᱚᱱᱠᱟᱱ ᱵᱟᱹᱲᱤᱡ ᱱᱮᱥᱟᱱ ᱡᱤᱱᱤᱥ ᱠᱚᱫᱚ ᱮᱠᱟᱞ ᱜᱮ ᱵᱚᱱᱫᱚ ᱜᱤᱰᱤ ᱠᱟᱜ ᱞᱟᱹᱠᱛᱤ ᱠᱟᱱᱟ᱾ ᱟᱨ ᱵᱚᱱᱫᱚ ᱞᱟᱹᱜᱤᱫ ᱛᱮ ᱥᱮ ᱚᱱᱠᱟᱱ ᱱᱮᱥᱟ ᱟᱱᱟᱜ ᱡᱤᱱᱤᱥ ᱠᱚ ᱵᱤᱨᱩᱫᱽ ᱨᱮ ᱢᱟᱹᱡᱷᱤ ᱢᱟᱯᱟᱡᱤ, ᱟᱛᱳ ᱥᱳᱞᱳ ᱟᱱᱟ ᱟᱨ ᱟᱛᱳ ᱨᱮᱱ ᱜᱟᱶᱛᱟ ᱠᱚ ᱡᱩᱢᱤᱫ ᱠᱟᱛᱮ ᱟᱛᱳ ᱥᱮ ᱥᱟᱶᱛᱟ ᱠᱷᱚᱱ ᱦᱟᱺᱰᱤ ᱯᱟᱹᱣᱨᱟᱹ ᱞᱮᱠᱟᱱ ᱥᱟᱱᱟᱢ ᱵᱟᱹᱲᱤᱡ ᱱᱮᱥᱟ ᱥᱟᱦᱟ ᱜᱤᱰᱤ ᱞᱟᱹᱜᱤᱫ ᱛᱮᱫᱚ ᱢᱤᱫ ᱨᱤᱦᱤᱴᱟᱱ ᱠᱩᱨᱩᱢᱩᱴᱩ ᱡᱟᱹᱨᱩᱲᱚᱜ ᱠᱟᱱᱟ᱾ ᱱᱤᱛ ᱦᱚᱸ ᱱᱚᱣᱟ ᱠᱚ ᱵᱟᱹᱲᱤᱡ ᱱᱮᱥᱟ ᱵᱤᱨᱩᱫᱽ ᱨᱮ ᱡᱩᱫᱤ ᱵᱟᱝ ᱵᱚᱱ ᱛᱤᱸᱜᱩ ᱠᱮᱴᱮᱡᱚᱜᱼᱟ, ᱮᱱᱠᱷᱟᱱ ᱟᱵᱚᱣᱟᱜ ᱥᱟᱶᱛᱟ ᱜᱮᱵᱚᱱ ᱢᱮᱱ ᱟᱨ ᱢᱟᱹᱱᱢᱤ ᱜᱮᱢ ᱢᱮᱱ, ᱢᱤᱫ ᱵᱟᱹᱲᱤᱡ ᱚᱜᱚᱢ ᱫᱚᱨᱭᱟ ᱨᱮᱵᱚᱱ ᱩᱱᱩᱢ ᱟᱸᱜᱮᱱᱚᱜᱼᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ, ᱰᱟᱠᱛᱟᱨ ᱵᱟᱹᱵᱩ᱾ ᱢᱮᱱᱠᱷᱟᱱ ᱰᱟᱠᱛᱟᱨ ᱵᱟᱹᱵᱩ, ᱱᱤᱛᱚᱜ ᱧᱮᱞᱚᱜᱚᱜ ᱠᱟᱱᱟ, ᱟᱵᱚ ᱥᱟᱱᱛᱟᱲ ᱥᱟᱶᱛᱟ ᱨᱮᱢᱟ ᱡᱟᱱᱟᱢ ᱠᱷᱚᱱ ᱜᱩᱡᱩᱜ ᱫᱷᱟᱹᱵᱤᱡ ᱫᱚ ᱦᱟᱺᱰᱤ ᱟᱨ ᱯᱟᱹᱣᱨᱟᱹ ᱫᱚ ᱢᱮᱱᱟᱜ ᱜᱮᱭᱟ᱾ ᱟᱵᱚᱣᱟᱜ ᱢᱟ ᱫᱷᱚᱨᱚᱢ ᱠᱚᱨᱚᱢ ᱥᱟᱶᱛᱮ ᱦᱟᱺᱰᱤ ᱟᱨ ᱯᱟᱹᱣᱨᱟᱹ ᱫᱚ ᱡᱚᱯᱲᱟᱣ ᱢᱮᱱᱟᱜᱼᱟ᱾ ᱢᱮᱱᱠᱷᱟᱱ ᱪᱤᱠᱟᱹᱛᱮ ᱵᱟᱹᱜᱤᱭᱟᱵᱚᱱ, ᱥᱟᱦᱟ ᱥᱟᱺᱜᱤᱧᱟᱵᱚᱱ ᱵᱟ ᱪᱤᱠᱟᱹᱛᱮ? ᱜᱚᱢᱠᱮ, ᱥᱟᱹᱨᱤ ᱠᱟᱛᱷᱟ ᱫᱚ ᱱᱚᱣᱟ, ᱫᱷᱚᱨᱚᱢ ᱠᱚᱨᱚᱢ ᱪᱮᱛᱟᱱ ᱨᱮ ᱴᱩᱠᱩᱡ ᱴᱩᱠᱩᱡ ᱦᱟᱺᱰᱤ ᱯᱟᱹᱣᱨᱟᱹ ᱨᱮᱱᱟᱜ ᱠᱟᱛᱷᱟ ᱠᱚᱫᱚ ᱵᱟᱹᱲᱛᱤ ᱯᱟᱹᱣᱨᱟᱹ ᱦᱟᱺᱰᱤ ᱧᱩᱧᱩᱣᱟᱱ ᱦᱚᱲ ᱠᱚᱜᱮ ᱥᱟᱹᱣᱠᱟᱹᱨᱤ ᱠᱟᱛᱷᱟ ᱞᱮᱠᱟ ᱛᱮᱫᱚ ᱠᱚ ᱞᱟᱹᱭ ᱥᱟᱰᱮᱭᱟ᱾ ᱡᱟᱦᱟᱸ ᱫᱷᱚᱨᱚᱢ ᱨᱮᱱᱟᱜ ᱵᱚᱸᱜᱟ ᱵᱩᱨᱩ ᱪᱚᱰᱚᱨ ᱥᱟᱨᱮᱡ ᱨᱟᱥᱟ ᱛᱮ ᱟᱢ ᱫᱚ ᱵᱟᱹᱴᱤ ᱵᱟᱹᱴᱤ ᱧᱩ ᱠᱟᱛᱮᱫ ᱟᱢᱟᱜ ᱥᱟᱶᱛᱟᱢ ᱡᱟᱨᱠᱷᱟᱨ ᱪᱟᱵᱟᱭᱮᱫᱟ, ᱥᱟᱶᱛᱟ ᱨᱮᱱ ᱢᱟᱹᱱᱢᱤᱢ ᱰᱟᱢᱰᱟᱦᱟ ᱪᱟᱵᱟᱭᱮᱫ ᱠᱚᱣᱟ, ᱚᱱᱠᱟᱱ ᱫᱷᱚᱨᱚᱢ ᱧᱩᱛᱩᱢ ᱛᱮ ᱴᱩᱠᱩᱡ ᱴᱩᱠᱩᱡ ᱥᱮ ᱵᱳᱛᱳᱞ ᱵᱳᱛᱳᱞ ᱦᱟᱺᱰᱤ ᱟᱨ ᱯᱟᱹᱣᱨᱟᱹ ᱠᱷᱚᱱ ᱥᱟᱦᱟ ᱥᱟᱺᱜᱤᱧᱚᱜ ᱨᱮᱱᱟᱜ ᱫᱤᱱ ᱫᱚ ᱡᱟᱹᱱᱤᱡ ᱟᱫᱚ ᱥᱮᱴᱮᱨ ᱟᱠᱟᱱ ᱛᱟᱵᱚᱱᱟ᱾ ᱟᱛᱳ ᱨᱮᱱ ᱢᱩᱠᱷᱤᱭᱟᱹ ᱠᱚ, ᱥᱟᱶᱛᱟ ᱨᱮᱱ ᱢᱩᱠᱷᱤᱭᱟᱹ ᱠᱚ ᱦᱟᱺᱰᱤ ᱯᱟᱹᱣᱨᱟᱹ ᱵᱤᱨᱩᱫᱽ ᱞᱟᱹᱭᱛᱮ ᱟᱹᱱ ᱟᱹᱨᱤ ᱵᱟᱝ ᱵᱚᱱ ᱟᱹᱨᱩ ᱯᱷᱮᱨᱟᱣ ᱞᱮᱠᱷᱟᱱ ᱥᱟᱶᱛᱟ ᱨᱮᱱᱟᱜ ᱟᱜᱟᱢ ᱫᱚ ᱧᱩᱛᱟᱹᱛ ᱜᱮ ᱛᱟᱵᱚᱱᱟ᱾ ᱚᱱᱟ ᱥᱟᱶ ᱥᱟᱶᱛᱮ ᱞᱟᱹᱠᱛᱤᱜ ᱠᱟᱱᱟ ᱥᱟᱱᱟᱢ ᱞᱮᱠᱟᱱ ᱵᱟᱹᱲᱤᱡ ᱱᱮᱥᱟ ᱨᱮᱱᱟᱜ ᱚᱨᱥᱚᱝ ᱥᱟᱶᱛᱟ ᱨᱮᱱ ᱢᱟᱹᱱᱢᱤ ᱠᱚ, ᱯᱟᱹᱴᱷᱩᱣᱟᱹ ᱠᱚ, ᱡᱩᱣᱟᱹᱱ ᱠᱚ ᱚᱱᱠᱟᱱ ᱥᱮᱢᱤᱱᱟᱨ ᱥᱮ ᱜᱟᱯᱟᱞᱢᱟᱨᱟᱣ ᱠᱚ ᱛᱟᱞᱟᱛᱮ ᱞᱟᱹᱭ ᱵᱩᱡᱷᱟᱹᱣ ᱟᱠᱚ ᱦᱩᱭᱩᱜᱼᱟ᱾ ᱯᱟᱹᱣᱨᱟᱹ ᱦᱟᱺᱰᱤ ᱞᱮᱠᱟᱱ ᱚᱱᱠᱟᱱ ᱵᱟᱹᱲᱤᱡ ᱱᱮᱥᱟ ᱠᱚ ᱩᱠᱩ ᱪᱩᱠᱩ ᱠᱤᱨᱤᱧ ᱟᱹᱠᱷᱨᱤᱧ ᱮᱠᱟᱞ ᱛᱮᱜᱮ ᱵᱚᱱᱫᱚᱭ ᱦᱩᱭᱩᱜᱼᱟ᱾ ᱵᱟᱹᱲᱤᱡ ᱱᱮᱥᱟ ᱠᱚ ᱵᱤᱨᱩᱫᱽ ᱨᱮ ᱥᱚᱨᱠᱟᱨᱤ ᱞᱮᱠᱟ ᱡᱟᱦᱟᱸ ᱟᱹᱱ ᱟᱹᱨᱤ ᱠᱚ ᱢᱮᱱᱟᱜᱼᱟ, ᱚᱱᱟ ᱠᱚᱨᱮᱱᱟᱜ ᱡᱚᱛᱷᱟᱛ ᱵᱮᱣᱦᱟᱨ ᱨᱮᱱᱟᱜ ᱞᱟᱹᱠᱛᱤ ᱢᱮᱱᱟᱜᱼᱟ᱾ ᱰᱟᱦᱟᱨ ᱫᱷᱟᱨᱮ ᱩᱞ ᱵᱩᱴᱟᱹ, ᱵᱟᱲᱮ ᱵᱩᱴᱟᱹ, ᱯᱟᱛᱟ ᱪᱷᱟᱛᱟ ᱠᱚᱨᱮ ᱯᱟᱹᱣᱨᱟᱹ ᱦᱟᱺᱰᱤ ᱠᱤᱨᱤᱧ ᱟᱹᱠᱷᱨᱤᱧ ᱟᱨ ᱧᱩ ᱵᱤᱨᱩᱫᱽ ᱨᱮ ᱥᱟᱶᱛᱟ ᱠᱷᱚᱱ ᱜᱮ ᱢᱤᱫ ᱨᱤᱦᱤᱴᱟᱱ ᱠᱮᱴᱮᱡ ᱟᱹᱱ ᱟᱹᱨᱤ ᱛᱚᱞ ᱠᱟᱛᱮᱫ ᱱᱤᱦᱟᱹᱛ ᱜᱮ ᱵᱚᱱᱫᱚ ᱫᱚ ᱞᱟᱹᱠᱛᱤ ᱠᱟᱱ ᱛᱟᱵᱚᱱᱟ᱾ ᱟᱨ ᱵᱟᱝᱠᱷᱟᱱ ᱱᱚᱝᱠᱟᱱ ᱵᱟᱹᱲᱤᱡ ᱱᱮᱥᱟ ᱠᱚᱫᱚ ᱥᱩᱢᱩᱝ ᱟᱹᱱ ᱟᱹᱨᱤ ᱛᱟᱞᱟ ᱛᱮᱫᱚ ᱵᱚᱱᱫᱚ ᱫᱚ ᱟᱹᱰᱤ ᱟᱱᱟᱴ ᱜᱮᱭᱟ᱾ ᱢᱮᱱᱠᱷᱟᱱ ᱱᱚᱣᱟ ᱵᱟᱹᱲᱤᱡ ᱚᱨᱥᱚᱝ ᱞᱟᱹᱭᱛᱮ ᱟᱛᱳ ᱫᱤᱥᱚᱢ ᱨᱮ ᱦᱚᱲ ᱠᱚ ᱫᱷᱟᱣ ᱠᱤ ᱫᱷᱟᱣ ᱵᱩᱡᱷᱟᱹᱣ ᱞᱟᱜᱟᱣ ᱟᱵᱚᱱᱟ, ᱱᱚᱣᱟ ᱵᱟᱹᱲᱤᱡ ᱵᱤᱨᱩᱫᱽ ᱨᱮ ᱥᱮᱪᱮᱫ ᱞᱟᱜᱟᱣ ᱟᱵᱚᱱᱟ, ᱛᱚᱵᱮ ᱟᱹᱱᱤᱡ ᱱᱚᱣᱟ ᱰᱨᱟᱜᱽ ᱵᱤᱨᱩᱫᱽ ᱨᱮ ᱟᱵᱚ ᱥᱩᱞᱩᱠ ᱡᱤᱭᱚᱱ, ᱥᱩᱞᱩᱠ ᱥᱟᱶᱛᱟ ᱟᱨ ᱥᱩᱞᱩᱠ ᱫᱤᱥᱚᱢ ᱫᱚᱵᱚᱱ ᱯᱟᱸᱡᱟ ᱛᱤᱭᱳᱜ ᱫᱟᱲᱮᱭᱟᱜᱼᱟ᱾ ᱟᱹᱰᱤ ᱱᱟᱯᱟᱭ ᱠᱟᱛᱷᱟᱢ ᱞᱟᱹᱭ ᱠᱮᱫᱟ, ᱰᱟᱠᱛᱟᱨ ᱵᱟᱹᱵᱩ, ᱡᱮ ᱰᱨᱟᱜᱽᱥ ᱫᱚ ᱜᱚᱜᱚᱡ ᱜᱮᱭᱟ, ᱢᱮᱱᱠᱷᱟᱱ ᱱᱚᱰᱮ ᱠᱷᱚᱱ ᱫᱳᱜᱳᱜ ᱞᱟᱹᱜᱤᱫ ᱡᱟᱦᱟᱸ ᱠᱟᱛᱷᱟ ᱠᱚᱢ ᱞᱟᱹᱭ ᱠᱮᱫᱟ, ᱱᱚᱣᱟ ᱟᱸᱡᱚᱢ ᱞᱮᱠᱷᱟᱱ ᱦᱚᱭᱛᱳ ᱡᱟᱦᱟᱸᱭ ᱱᱚᱝᱠᱟ ᱰᱨᱟᱜᱽᱥ ᱵᱟ ᱱᱮᱥᱟ ᱨᱮ ᱢᱮᱱᱟᱜ ᱠᱚᱣᱟ, ᱚᱸᱰᱮ ᱠᱷᱚᱱ ᱩᱱᱠᱩ ᱠᱚ ᱥᱟᱦᱟ ᱫᱟᱲᱮᱭᱟᱜᱼᱟ᱾ ᱛᱮᱦᱮᱧᱟᱜ ᱜᱟᱞᱢᱟᱨᱟᱣ ᱫᱚ ᱮᱸᱰᱮᱠᱷᱟᱱ ᱱᱚᱰᱮ ᱜᱮ ᱢᱩᱪᱟᱹᱫ ᱦᱩᱭᱩᱜᱼᱟ᱾ ᱰᱟᱠᱛᱟᱨ ᱵᱟᱹᱵᱩ, ᱥᱟᱱᱛᱟᱲᱤ ᱟᱠᱷᱲᱟ ᱯᱟᱦᱴᱟ ᱠᱷᱚᱱ ᱟᱹᱰᱤ ᱟᱹᱰᱤ ᱥᱟᱨᱦᱟᱣ ᱥᱟᱶᱛᱮ ᱢᱟ ᱡᱚᱦᱟᱨ᱾ ᱦᱮᱸ, ᱢᱟ ᱡᱚᱦᱟᱨ᱾ ᱰᱨᱟᱜᱽᱥ ᱫᱚ ᱜᱚᱜᱚᱡ ᱜᱮᱭᱟ, ᱱᱚᱣᱟ ᱥᱟᱛᱟᱢ ᱵᱟᱵᱚᱛ ᱰᱟᱠᱛᱟᱨ ᱦᱤᱨᱚᱱᱢᱚᱭ ᱢᱟᱱᱰᱤ ᱥᱟᱶ ᱠᱩᱠᱞᱤ ᱨᱚᱯᱚᱲ ᱯᱮ ᱟᱸᱡᱚᱢ ᱠᱮᱫ ᱛᱟᱵᱚᱱᱟ᱾ ᱠᱩᱠᱞᱤ ᱨᱮᱫᱚᱭ ᱛᱟᱦᱮᱸ ᱠᱟᱱᱟ ᱥᱤᱛᱟᱨᱟᱢ ᱵᱟᱥᱠᱮ᱾ ᱱᱤᱛᱚᱜ ᱫᱚ ᱞᱟᱹᱭ ᱦᱩᱭ ᱞᱮᱱ ᱜᱮ ᱜᱟᱯᱟᱱᱟᱜ ᱟᱠᱷᱲᱟ ᱠᱟᱹᱢᱤ ᱦᱚᱨᱟ᱾ ᱜᱟᱯᱟ ᱫᱚ ᱥᱟᱹᱜᱩᱱ ᱢᱟᱦᱟ᱾ ᱥᱟᱱᱛᱟᱲᱤ ᱟᱠᱷᱲᱟ ᱨᱮ ᱟᱸᱡᱚᱢᱚᱜᱼᱟ ᱥᱮᱨᱮᱧ, ᱥᱮᱨᱮᱧᱟᱠᱚ ᱵᱟᱦᱟᱢᱟᱹᱭ ᱠᱳᱥᱚᱞᱟ ᱦᱟᱸᱥᱫᱟ ᱟᱨ ᱥᱟᱶᱛᱮᱱ ᱠᱚ, ᱠᱟᱯᱩᱢᱩᱱᱤ ᱦᱮᱢᱵᱽᱨᱚᱢ ᱟᱨ ᱥᱟᱶᱛᱮᱱ ᱠᱚ, ᱟᱨᱮ ᱥᱮᱨᱮᱧᱟ ᱫᱷᱚᱱᱩ ᱦᱟᱸᱥᱫᱟ᱾ ᱤᱱᱟᱹ ᱵᱮᱜᱚᱨ ᱛᱮᱦᱮᱧ ᱨᱤᱱᱤᱡ ᱯᱮᱲᱟ ᱦᱤᱸᱥ ᱨᱮ ᱟᱸᱡᱚᱢᱚᱜᱼᱟ ᱱᱤᱨᱢᱚᱞ ᱥᱚᱨᱮᱱ ᱥᱟᱶ ᱠᱩᱠᱞᱤ ᱨᱚᱯᱚᱲ᱾ ᱠᱩᱠᱞᱤ ᱨᱮᱫᱚᱭ ᱛᱟᱦᱮᱱᱟ ᱟᱞᱞᱟᱫᱤ ᱢᱩᱨᱢᱩ᱾ ᱜᱟᱯᱟᱱᱟᱜ ᱟᱠᱷᱲᱟ ᱠᱟᱹᱢᱤ ᱦᱚᱨᱟ ᱯᱮ ᱟᱸᱡᱚᱢ ᱠᱮᱫ ᱛᱟᱵᱚᱱᱟ᱾ ᱛᱮᱦᱮᱧ ᱟᱠᱷᱲᱟ ᱨᱮᱭᱟᱜ ᱢᱩᱪᱟᱹᱫ ᱨᱮᱫᱚ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱵᱚᱱ ᱟᱸᱡᱚᱢ ᱛᱚᱨᱟ ᱞᱮᱜᱮ᱾ ᱥᱮᱨᱮᱧ ᱨᱮᱫᱚ ᱪᱩᱲᱟᱢᱩᱱᱤ ᱢᱩᱨᱢᱩ ᱟᱨ ᱯᱟᱱᱢᱩᱱᱤ ᱵᱟᱥᱠᱮ᱾ ᱪᱩᱲᱟᱢᱩᱱᱤ ᱢᱩᱨᱢᱩ ᱟᱨ ᱥᱟᱶᱛᱮᱱ ᱠᱚᱣᱟᱜ ᱯᱚᱨᱚᱵᱽ ᱥᱮᱨᱮᱧ ᱯᱮ ᱟᱸᱡᱚᱢ ᱠᱮᱫ ᱛᱟᱵᱚᱱᱟ᱾ ᱥᱮᱨᱮᱧ ᱨᱮᱫᱚ ᱠᱤᱱ ᱛᱟᱦᱮᱸ ᱠᱟᱱᱟ ᱪᱩᱲᱟᱢᱩᱱᱤ ᱢᱩᱨᱢᱩ ᱟᱨ ᱯᱟᱱᱢᱩᱱᱤ ᱵᱟᱥᱠᱮ᱾ ᱱᱚᱣᱟ ᱥᱟᱶ ᱛᱮᱜᱮ ᱛᱮᱦᱮᱧᱟᱜ ᱥᱟᱱᱛᱟᱲᱤ ᱟᱠᱷᱲᱟ ᱫᱚ ᱱᱚᱰᱮ ᱜᱮ ᱢᱩᱪᱟᱹᱫ ᱮᱱᱟ᱾